ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱨᱮ᱾ ᱟᱨ ᱟᱥᱟᱭᱟᱹᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ ᱟᱨ ᱱᱟᱯᱟᱭ ᱛᱮ ᱛᱟᱦᱮᱱ ᱯᱮ᱾ ᱱᱤᱛᱚᱜ ᱵᱷᱞᱚᱜ ᱤᱧ ᱥᱴᱟᱨᱴ ᱮᱫᱟ 1ᱴᱟ ᱥᱮᱫ᱾ ᱛᱚ ᱱᱤᱛᱚᱜ ᱥᱤᱛᱩᱝ ᱠᱟᱱᱟ, ᱟᱹᱰᱤ ᱡᱳᱨ ᱜᱚᱨᱚᱢ ᱠᱟᱱᱟ ᱵᱟᱭᱨᱮ ᱥᱮᱫ ᱫᱚ, ᱟᱨ ᱚᱲᱟᱜ ᱵᱷᱤᱛᱤᱨ ᱦᱚᱸ ᱜᱚᱨᱚᱢ ᱠᱟᱱ ᱜᱮᱭᱟ᱾ ᱛᱚ ᱱᱤᱛᱚᱜ ᱵᱷᱞᱚᱜ ᱥᱴᱟᱨᱴ ᱦᱩᱭ ᱠᱟᱱᱟ᱾ ᱟᱨ ᱤᱧᱟᱹᱜ ᱪᱮᱱᱮᱞ ᱨᱮ ᱡᱟᱦᱟᱸᱭ ᱱᱟᱣᱟ ᱯᱮ ᱦᱮᱡ ᱠᱟᱱᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱴᱤᱯᱟᱹᱣ ᱯᱮ᱾ ᱛᱚ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱱᱚᱣᱟ ᱵᱷᱞᱚᱜ ᱠᱚᱱᱴᱤᱱᱤᱭᱩ ᱧᱮᱞ ᱛᱟᱵᱚᱱ ᱯᱮ ᱮᱠᱫᱚᱢ ᱢᱩᱪᱟᱹᱫ ᱫᱷᱟᱹᱵᱤᱡ᱾ ᱪᱮᱫ ᱞᱮᱠᱟ ᱯᱮ ᱵᱩᱡᱷᱟᱹᱣ ᱮᱫᱟ, ᱢᱩᱪᱟᱹᱫ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱵᱷᱤᱰᱤᱭᱳ ᱡᱩᱫᱤ ᱵᱷᱟᱞᱮ ᱯᱮ ᱵᱩᱡᱷᱟᱹᱣ ᱠᱷᱟᱱ ᱞᱟᱭᱤᱠ ᱛᱟᱵᱚᱱ ᱯᱮ᱾ ᱟᱨ ᱱᱤᱛᱚᱜ ᱤᱧ ᱥᱟᱛᱮ ᱢᱮᱱᱟᱭᱟ ᱱᱚᱣᱟ ᱫᱷᱟᱨᱮ ᱥᱩᱫᱷᱚᱱ ᱢᱮᱱᱟᱭᱟ ᱱᱚᱰᱮ᱾ ᱥᱩᱫᱷᱚᱱ ᱮᱱᱟᱱ ᱠᱷᱚᱱ ᱪᱮᱫ ᱪᱷᱚᱵᱤ ᱠᱚᱪᱚᱭ ᱟᱸᱠᱟᱣ ᱮᱫᱟ, ᱵᱟᱹᱧ ᱧᱮᱞ ᱟᱠᱟᱫ ᱛᱟᱭᱟ᱾ ᱛᱚ ᱚᱱᱟ ᱜᱮᱵᱚᱱ ᱧᱮᱞ ᱞᱮᱜᱮ ᱪᱮᱫ ᱪᱷᱚᱵᱤ ᱠᱚ ᱟᱸᱠᱟᱣ ᱮᱫᱟ᱾ ᱧᱮᱞ ᱟᱠᱟᱱ ᱜᱮᱭᱟ ᱯᱮ ᱛᱤᱱᱟᱹᱜ ᱦᱤᱢ ᱥᱤᱢ ᱪᱷᱚᱵᱤ ᱟᱸᱠᱟᱣ ᱮᱫᱟᱭ, ᱪᱮᱫᱟᱜ ᱥᱮ ᱩᱱᱤ ᱧᱮᱞᱮ ᱯᱮ ᱡᱟᱢᱟ ᱠᱚᱦᱚᱸᱭ ᱠᱷᱩᱞᱟᱹᱣ ᱠᱟᱫᱟ ᱜᱚᱨᱚᱢ ᱠᱷᱟᱹᱛᱤᱨ ᱟᱨ ᱪᱷᱚᱵᱤ ᱟᱸᱠᱟᱣ ᱨᱮ ᱵᱮᱥᱛᱚ ᱢᱮᱱᱟᱭᱟ᱾ ᱛᱚ ᱧᱮᱞ ᱞᱮᱜᱮ ᱵᱚᱱ ᱪᱮᱫ ᱪᱷᱚᱵᱤ ᱠᱚᱭ ᱟᱸᱠᱟᱣ ᱠᱟᱫᱟ᱾ ᱱᱤᱛᱚᱜ ᱫᱚ ᱥᱩᱫᱷᱚᱱᱟᱜ ᱪᱷᱚᱵᱤ ᱧᱮᱞ ᱨᱮᱱᱟᱜ ᱯᱟᱞᱟ, ᱟᱨ ᱱᱤᱛᱚᱜ ᱱᱚᱜᱼᱚᱭ ᱥᱩᱫᱷᱚᱱᱟᱜ ᱰᱨᱚᱭᱤᱝ ᱪᱷᱚᱵᱤ ᱵᱚᱱ ᱧᱮᱞ ᱫᱟᱲᱮᱭᱟᱜ ᱜᱮᱭᱟ᱾ ᱟᱨ ᱱᱚᱣᱟ ᱜᱮ ᱥᱩᱫᱷᱚᱱ ᱜᱮᱵᱚᱱ ᱠᱩᱞᱤᱭᱮᱭᱟ ᱱᱚᱣᱟ ᱪᱮᱫ ᱮ ᱵᱮᱱᱟᱣ ᱠᱟᱫᱟ᱾ ᱥᱩᱫᱷᱚᱱ, ᱟᱢ ᱱᱚᱣᱟ ᱞᱟᱹᱭ ᱠᱚᱢᱮ ᱦᱚᱲ, ᱪᱮᱫ ᱠᱟᱱᱟ ᱱᱚᱣᱟ ᱫᱚ? ᱚᱱᱟ ᱫᱚ ᱪᱮᱫ ᱜᱟᱹᱰᱤ ᱠᱟᱱ ᱛᱟᱢᱟ? ᱱᱚᱣᱟ ᱫᱚ ᱦᱩᱭᱩᱜ ᱠᱟᱱᱟ ᱴᱨᱟᱠ, ᱴᱨᱟᱠ ᱨᱮᱱᱟᱜ ᱵᱨᱮᱠ ᱯᱷᱮᱞ ᱠᱟᱱᱟ, ᱵᱟᱝ ᱛᱤᱸᱜᱩᱱ ᱠᱟᱱᱟ, ᱚᱱᱟᱛᱮ ᱥᱩᱯᱟᱨ ᱦᱤᱨᱳ ᱦᱮᱡ ᱠᱟᱛᱮ ᱟᱴᱠᱟᱣ ᱮᱫᱟᱭ ᱴᱨᱟᱠ᱾ ᱚ, ᱩᱱᱤ ᱫᱚ ᱥᱩᱯᱟᱨ ᱦᱤᱨᱳ ᱠᱟᱱ ᱛᱟᱢᱟ ᱩᱱᱤᱴᱟᱜ ᱫᱚ? ᱦᱮᱸ᱾ ᱛᱚ ᱥᱩᱯᱟᱨ ᱦᱤᱨᱳ ᱩᱱᱤ ᱴᱨᱟᱠ, ᱚᱱᱟ ᱡᱟᱦᱟᱸ ᱵᱨᱮᱠ ᱯᱷᱮᱞ ᱠᱟᱱᱟ ᱥᱮ ᱪᱮᱫ? ᱚ, ᱵᱨᱮᱠ ᱯᱷᱮᱞ ᱠᱟᱱᱟ ᱟᱨ ᱚᱱᱟᱜᱮ ᱴᱷᱮᱞᱟᱣ ᱠᱟᱛᱮ ᱟᱴᱚᱠ ᱠᱟᱫᱟ ᱥᱮ ᱪᱮᱫ? ᱚ, ᱛᱚ ᱧᱮᱞ ᱫᱟᱲᱮᱭᱟᱜ ᱠᱟᱱ ᱜᱮᱭᱟ ᱯᱮ ᱥᱩᱫᱷᱚᱱᱟᱜ ᱰᱨᱚᱭᱤᱝ᱾ ᱛᱚ ᱩᱱᱤ ᱫᱚ ᱦᱩᱭᱩᱜ ᱠᱟᱱ ᱛᱟᱭᱟ ᱥᱩᱫᱷᱚᱱ ᱨᱮᱱ ᱥᱩᱯᱟᱨ ᱦᱤᱨᱳ, ᱟᱨ ᱱᱚᱣᱟ ᱫᱚ ᱦᱩᱭᱩᱜ ᱠᱟᱱᱟ ᱴᱨᱟᱠ ᱨᱮᱱᱟᱜ ᱵᱨᱮᱠ ᱯᱷᱮᱞ ᱠᱟᱱᱟ᱾ ᱛᱚ ᱚᱱᱟᱜᱮ ᱩᱱᱤ ᱴᱷᱮᱞᱟᱣ ᱦᱚᱴᱚ ᱠᱟᱫᱟ᱾ ᱛᱚ ᱱᱚᱣᱟ ᱫᱚ ᱫᱟᱨᱩᱱ ᱪᱷᱚᱵᱤᱢ ᱟᱸᱠᱟᱣ ᱠᱟᱫᱟ, ᱴᱷᱮᱞᱟᱣ ᱠᱟᱫᱟᱭ᱾ ᱛᱚ ᱩᱱᱤᱭᱟᱜ ᱛᱤ ᱫᱚ ᱪᱤᱠᱟᱹᱛᱮ ᱩᱱᱟᱹᱜ ᱡᱷᱟᱹᱞ ᱟᱠᱟᱱ ᱛᱟᱭᱟ? ᱱᱩᱭ ᱫᱚ ᱦᱩᱭᱩᱜ ᱠᱟᱱᱟᱭ ᱨᱟᱵᱟᱨ ᱢᱮᱱ᱾ ᱛᱚ ᱨᱟᱵᱟᱨ ᱢᱮᱱ, ᱱᱚᱛᱮ ᱫᱚᱨᱥᱚᱠ ᱥᱮᱫ ᱠᱟᱹᱴᱤᱡ ᱠᱚᱭᱚᱜ ᱠᱟᱛᱮ ᱱᱚᱰᱮᱢ ᱞᱟᱹᱭ ᱟᱠᱚ ᱠᱷᱟᱱ ᱱᱚᱰᱮ ᱪᱮᱫ ᱞᱮᱠᱟᱱ ᱪᱷᱚᱵᱤᱢ ᱟᱸᱠᱟᱣ ᱠᱟᱫᱟ? ᱦᱮᱸ, ᱞᱟᱹᱭ ᱢᱮ ᱢᱤᱫ ᱵᱟᱨ᱾ ᱱᱚᱣᱟ ᱫᱚ ᱟᱹᱰᱤ ᱵᱷᱟᱜᱮ ᱪᱷᱚᱵᱤ ᱠᱟᱱᱟ᱾ ᱤᱧ ᱚᱱᱟ ᱡᱟᱢᱟ ᱦᱚᱭᱚᱜ ᱠᱟᱱᱟ ᱥᱮ? ᱤᱧ ᱚᱱᱟ ᱡᱟᱢᱟ ᱦᱚᱭᱚᱜ ᱠᱟᱱᱟ ᱥᱮ? ᱟᱨ? ᱢᱟᱹᱭ ᱫᱚ ᱚᱱᱟ ᱡᱟᱢᱟ ᱦᱚᱭᱚᱜ, ᱤᱧ ᱫᱚ ᱱᱚᱣᱟ ᱡᱟᱢᱟᱧ ᱦᱚᱨᱚᱜ ᱠᱟᱫᱟ᱾ ᱤᱧ ᱫᱚ ᱚᱱᱟ᱾ ᱱᱤᱛᱚᱜ ᱫᱚ ᱢᱟᱸᱡᱟᱱ ᱟᱠᱟᱱᱟ ᱟᱨ ᱱᱚᱛᱮ ᱫᱟᱬᱟᱱ ᱦᱮᱡ ᱦᱩᱭ ᱠᱟᱱᱟ ᱚᱱᱛᱮ ᱵᱟᱜᱟᱱ ᱥᱮᱫ᱾ ᱛᱚ ᱥᱮ ᱥᱩᱫᱷᱚ ᱱᱚᱰᱮ ᱧᱮᱞ ᱯᱮ, ᱩᱞᱮ ᱡᱚᱢ ᱮᱫᱟ᱾ ᱟᱨ ᱚᱸᱰᱮ ᱠᱷᱤᱡᱩᱨ ᱵᱤᱞᱤ, ᱵᱟᱝ ᱵᱤᱞᱤ ᱠᱟᱱᱟ ᱠᱷᱤᱡᱩᱨ, ᱵᱤᱞᱤ ᱠᱟᱱᱟ ᱚᱸᱰᱮ ᱠᱷᱤᱡᱩᱨ᱾ ᱠᱷᱤᱡᱩᱨ ᱡᱚᱢ ᱦᱩᱭᱩᱜᱼᱟ ᱮᱸᱰᱮᱠᱷᱟᱱ᱾ ᱦᱮᱸ? ᱛᱚ ᱱᱚᱣᱟ ᱠᱚᱨᱮ ᱫᱚᱢᱮ ᱜᱟᱡᱟᱲ ᱠᱟᱱᱟ, ᱚᱱᱟ ᱯᱷᱟᱸᱠᱟ ᱛᱟᱦᱮᱸ ᱠᱟᱱᱟ ᱞᱟᱦᱟ ᱫᱚ, ᱟᱨᱚ ᱱᱚᱰᱮ ᱟᱹᱰᱤ ᱡᱳᱨ ᱜᱟᱡᱟᱲ ᱠᱟᱱᱟ᱾ ᱩᱞ ᱫᱚ ᱟᱞᱮ ᱵᱟᱞᱮ ᱡᱚᱢᱟ, ᱡᱚᱢ ᱡᱚᱢ ᱛᱮᱞᱮ ᱞᱟᱸᱜᱟ ᱠᱟᱱᱟ᱾ ᱠᱷᱤᱡᱩᱨ ᱵᱤᱞᱤ ᱡᱩᱫᱤ ᱢᱮᱱᱟᱜ ᱠᱷᱟᱱ ᱠᱷᱤᱡᱩᱨ ᱵᱤᱞᱤ ᱞᱮ ᱡᱚᱢᱟ᱾ ᱚ, ᱠᱷᱤᱡᱩᱨ ᱫᱚ ᱵᱟᱝ ᱵᱤᱞᱤ ᱠᱟᱱᱟ᱾ ᱵᱮᱨᱮᱞ ᱜᱮ᱾ ᱟᱞᱚᱯᱮ ᱡᱚᱢᱟ, ᱠᱷᱚᱜ ᱜᱮ ᱵᱟᱠᱷᱟᱱ᱾ ᱵᱚᱲᱚ ᱫᱟᱨᱮ ᱨᱮᱭᱟᱜ ᱫᱚ ᱚᱱᱟ ᱫᱚ ᱤᱭᱟᱹ ᱯᱟᱛᱟ ᱠᱚ ᱞᱟᱹᱭᱟ᱾ ᱟᱨ ᱤᱧ ᱢᱚᱱᱮᱭᱮᱫᱟ ᱧᱟᱢ ᱠᱟᱹᱫᱟᱹᱧ ᱤᱭᱟᱹᱣᱟᱜ, ᱡᱚᱡᱚᱣᱟᱜ ᱟᱨ ᱦᱟᱱᱟ ᱠᱚᱫᱚ ᱥᱤᱵᱤᱞᱟ᱾ ᱪᱤᱠᱟᱹᱭᱮᱱᱟ? ᱢᱮᱱᱫᱟ ᱧᱟᱢ ᱤᱧ ᱚᱸᱰᱮ᱾ ᱪᱮᱫ ᱮᱢ ᱧᱟᱢ ᱞᱮᱫᱟ? ᱵᱟᱝ, ᱡᱚᱡᱚ ᱫᱚ ᱵᱟᱝ᱾ ᱚᱱᱟ ᱫᱚ ᱵᱚᱲᱚ ᱪᱮᱫ ᱮᱢ ᱧᱟᱢ ᱫᱟ? ᱩᱭ? ᱡᱚᱛᱚ ᱜᱮ ᱡᱚᱡᱚ ᱜᱮᱭᱟ᱾ ᱮᱲᱮ ᱠᱟᱛᱷᱟ᱾ ᱡᱚᱢ ᱠᱮᱫᱟᱢ ᱢᱤᱫ ᱫᱤᱱᱚᱜ? ᱛᱤᱥᱮᱢ ᱡᱚᱢ ᱠᱮᱫᱟ? ᱚᱱᱟ ᱡᱚᱡᱚ ᱜᱮᱭᱟ᱾ ᱛᱤᱥᱮᱢ ᱡᱚᱢ ᱠᱮᱫᱟ? ᱡᱚᱢ ᱠᱮᱫᱟᱞᱤᱧ ᱫᱚ᱾ ᱛᱤᱥ? ᱚᱱᱮ ᱤᱭᱟᱹ, ᱤᱥ, এটা ফাটাই দিব। হ্যাঁ রে। ও, হাও পটমটা। না, না। কি করবো? এটা বেকার বেকার লোকের মাথায় পড়ে যাবে। তুই ধর না ওইটা। না। তুই ধর। ᱚᱱᱟ ᱥᱟᱵ ᱢᱮ᱾ ᱤᱭᱟᱹᱭ ᱢᱮ, ᱚᱸᱰᱮ ᱪᱟᱯᱟᱫ ᱢᱮ, ᱚᱸᱰᱮ ᱛᱤᱸᱜᱩᱱ ᱢᱮ᱾ No, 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 no. ᱤᱧᱟᱹᱜ ᱦᱚᱯᱚᱱ ᱧᱚᱜ ᱵᱷᱞᱚᱜ ᱡᱟᱦᱟᱸ ᱦᱚᱞᱟᱱᱟᱜ ᱩᱞ ᱡᱚᱢ, ᱛᱮᱦᱮᱧ ᱟᱨᱚ ᱯᱟᱨᱴ 2 ᱠᱚᱨᱟᱣ ᱦᱩᱭᱱᱟ, ᱚᱱᱟ ᱵᱷᱟᱞᱮ ᱜᱮᱯᱮ ᱵᱩᱡᱷᱟᱹᱣ ᱠᱮᱫᱟ᱾ ᱛᱚ ᱵᱷᱟᱞᱮ ᱯᱮ ᱵᱩᱡᱷᱟᱹᱣ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱟᱨ ᱛᱮᱦᱮᱧ ᱞᱮᱠᱟ ᱫᱚ ᱚᱱᱠᱟ ᱜᱮ, ᱢᱟ ᱛᱟᱦᱚᱞᱮ ᱧᱟᱯᱟᱢ ᱵᱚᱱ ᱯᱚᱨᱮᱨ ᱵᱷᱤᱰᱤᱭᱳ ᱨᱮ᱾ ᱮᱠᱫᱚᱢ ᱵᱷᱤᱰᱤᱭᱳ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱫᱚ ᱮᱠᱫᱚᱢ ᱜᱮ ᱟᱞᱚᱯᱮ ᱦᱤᱲᱤᱧᱟ᱾ ᱡᱟᱦᱟᱸᱭ ᱱᱟᱣᱟ ᱪᱮᱱᱮᱞ ᱨᱮᱯᱮ ᱦᱮᱡ ᱠᱟᱱᱟ ᱟᱨ ᱡᱟᱦᱟᱸᱭ ᱞᱟᱦᱟ ᱠᱷᱚᱱ ᱜᱮᱯᱮ ᱥᱟᱵᱥᱠᱨᱟᱭᱤᱵ ᱠᱟᱫᱟ ᱩᱱᱠᱩ ᱫᱚ ᱟᱹᱰᱤ ᱟᱹᱰᱤ ᱥᱟᱨᱦᱟᱣ᱾ ᱢᱟ ᱛᱟᱦᱚᱞᱮ ᱤᱱᱠᱟᱹ ᱜᱮ ᱛᱮᱦᱮᱧ ᱞᱮᱠᱟ ᱫᱚ᱾